ᱡᱚᱦᱟᱨ ᱜᱮ᱾ ᱟᱹᱞᱤᱧ ᱫᱚ ᱠᱟᱫᱮ ᱥᱚᱨᱮᱱ, ᱟᱹᱞᱤᱧ ᱫᱚ ᱰᱮᱯᱩᱴᱤ ᱰᱟᱭᱨᱮᱠᱴᱚᱨ ᱠᱤᱥ ᱵᱤᱨᱫᱟᱹᱜᱟᱲ ᱨᱮᱱ᱾ ᱟᱫᱚ ᱜᱚᱢᱠᱮ, ᱛᱮᱦᱮᱧ ᱱᱚᱣᱟ ᱵᱷᱚᱸᱡᱽ ᱫᱤᱥᱚᱢ ᱨᱮ ᱱᱚᱣᱟ ᱵᱟᱹᱨᱤᱯᱟᱫᱟ ᱞᱮᱠᱟᱱ ᱡᱟᱭᱜᱟ ᱨᱮ ᱛᱮᱦᱮᱧ ᱪᱮᱫ ᱟᱹᱵᱤᱱ ᱱᱚᱰᱮ ᱜᱟᱞᱚᱪ ᱦᱩᱭᱩᱜ ᱠᱟᱱ ᱛᱟᱦᱮᱸ, ᱱᱚᱣᱟ ᱠᱚ ᱤᱫᱤ ᱠᱟᱛᱮ? ᱛᱮᱦᱮᱧ ᱱᱩᱠᱩ ᱡᱟᱦᱟᱸ All India Ol Chiki Student Union ᱯᱟᱦᱴᱟ ᱥᱮᱱ ᱠᱷᱚᱱ ᱡᱚᱥ ᱚᱞ ᱪᱤᱠᱤ ᱢᱤᱥᱚᱱ ᱞᱟᱹᱜᱤᱫ ᱛᱮ ᱢᱤᱫᱴᱟᱝ ᱢᱤᱫᱩᱱ ᱫᱚᱦᱚ ᱞᱮᱱᱟ᱾ ᱟᱫᱚ ᱱᱚᱣᱟ ᱢᱤᱫᱴᱟᱝ ᱟᱹᱰᱤ ᱢᱟᱨᱟᱝ ᱟᱨ ᱢᱟᱨᱮ ᱜᱟᱶᱛᱟ ᱠᱟᱱᱟ᱾ ᱟᱫᱚ ᱱᱚᱣᱟ ᱢᱟᱨᱮ ᱜᱟᱶᱛᱟ ᱟᱹᱰᱤ ᱫᱤᱱ ᱠᱷᱚᱱᱟᱜ ᱱᱩᱠᱩ ᱱᱚᱝᱠᱟ ᱩᱰᱷᱟᱹᱣ ᱞᱟᱹᱜᱤᱫ ᱛᱮ ᱪᱮᱥᱴᱟ ᱠᱚ ᱪᱟᱹᱞᱩ ᱞᱮᱫ ᱛᱟᱦᱮᱸᱫ᱾ ᱛᱚ ᱛᱮᱦᱮᱧ ᱠᱚ ᱩᱰᱷᱟᱹᱣ ᱠᱮᱜᱼᱟ ᱟᱨ ᱱᱚᱣᱟ ᱩᱰᱷᱟᱹᱣ ᱠᱟᱛᱮ ᱱᱚᱣᱟ ᱡᱚᱥ ᱚᱞ ᱪᱤᱠᱤ ᱢᱤᱥᱚᱱ ᱨᱮ ᱟᱠᱚ ᱪᱮᱫ ᱞᱮᱠᱟᱛᱮ ᱚᱞ ᱪᱤᱠᱤ ᱠᱚ ᱪᱷᱟᱨᱟᱣ ᱯᱟᱥᱱᱟᱣ ᱫᱟᱲᱮᱭᱟᱜᱼᱟ, ᱚᱱᱟ ᱞᱟᱹᱜᱤᱫ ᱛᱮ ᱛᱮᱦᱮᱧ ᱫᱚ ᱢᱤᱫᱩᱱ ᱠᱟᱱᱟ᱾ ᱟᱨ ᱡᱟᱦᱟᱸ ᱟᱵᱚ ᱩᱲᱤᱥᱥᱟ, ᱟᱥᱟᱢ, ᱳᱭᱮᱥᱴ ᱵᱮᱝᱜᱚᱞ ᱠᱷᱚᱱᱟᱜ, ᱡᱷᱟᱲᱠᱷᱚᱸᱰ ᱠᱷᱚᱱᱟᱜ ᱡᱟᱦᱟᱸ ᱛᱤᱱᱟᱹᱜ ᱯᱟᱴᱷᱚᱠᱤᱭᱟᱹ ᱠᱚ ᱦᱮᱡ ᱟᱠᱟᱱᱟ ᱱᱚᱰᱮ, ᱩᱱᱠᱩ ᱯᱟᱦᱴᱟ ᱥᱮᱱ ᱠᱷᱚᱱ ᱜᱮ ᱱᱚᱣᱟ ᱱᱟᱦᱟᱜ ᱢᱤᱫᱩᱱ ᱫᱚ ᱫᱚᱦᱚ ᱞᱮᱱᱟ᱾ ᱟᱫᱚ ᱜᱚᱢᱠᱮ, ᱛᱮᱦᱮᱧ ᱱᱚᱣᱟ ᱚᱞ ᱪᱤᱠᱤ ᱢᱤᱥᱚᱱ ᱞᱮᱠᱟᱱᱟᱜ ᱟᱭᱢᱟ ᱥᱚᱝᱜᱚᱴᱷᱚᱱ ᱢᱮᱱᱟᱜᱼᱟ, ᱡᱟᱦᱟᱸ ᱞᱮᱠᱟ ᱟᱥᱮᱠᱟ, ᱟᱭᱥᱮᱠ ᱟᱨ ᱵᱟᱝ ᱥᱟᱦᱤᱛᱛᱚ ᱮᱠᱟᱰᱮᱢᱤ, ᱟᱭᱢᱟ ᱨᱚᱠᱚᱢᱟᱜ ᱛᱮᱦᱮᱧ ᱪᱤᱠᱤ ᱪᱷᱟᱨᱟᱣ ᱨᱮᱱᱟᱜ ᱤᱭᱟᱹ ᱢᱮᱱᱟᱜᱼᱟ᱾ ᱛᱚ ᱮᱱᱦᱚᱸ ᱪᱮᱫ ᱞᱮᱠᱟᱱᱟᱜ ᱫᱚᱨᱠᱟᱨ ᱯᱟᱲᱟᱣ ᱮᱱᱟ ᱛᱮᱦᱮᱧ ᱚᱱᱟ ᱱᱤᱭᱮ ᱛᱮ ᱤᱭᱟᱹ ᱦᱩᱭᱩᱜ ᱠᱟᱱᱟ? ᱵᱟᱝᱟ, ᱡᱮᱦᱮᱛᱩ ᱱᱚᱣᱟ ᱟᱹᱰᱤ ᱢᱟᱨᱮ, ᱢᱟᱱᱮ, ᱜᱚᱱᱚᱴᱷᱚᱱ ᱠᱟᱱᱟ, ᱟᱨ ᱢᱟᱨᱮ ᱜᱚᱱᱚᱴᱷᱚᱱ ᱟᱫ ᱟᱯᱟᱫ ᱞᱮᱱᱟ ᱠᱚ, ᱟᱨ ᱩᱱᱠᱩ ᱥᱟᱨᱦᱟᱣ ᱛᱮ ᱦᱩᱭᱩᱜᱼᱟ, ᱡᱮᱦᱮᱛᱩ ᱟᱹᱰᱤ ᱫᱤᱱ ᱨᱮᱱᱟᱝ ᱥᱚᱝᱜᱚᱴᱷᱚᱱ ᱠᱟᱱᱟ ᱱᱚᱣᱟ ᱫᱚ᱾ ᱟᱨ ᱚᱱᱟ ᱥᱚᱝᱜᱚᱴᱷᱚᱱ ᱵᱟᱹᱭ ᱵᱟᱹᱭ ᱛᱮ ᱢᱩᱪᱟᱹᱫ ᱤᱫᱤᱜ ᱠᱟᱱ ᱛᱟᱦᱮᱸᱫ᱾ ᱠᱤᱱᱛᱩ ᱱᱩᱠᱩ ᱡᱟᱦᱟᱸ ᱱᱟᱦᱟᱜ ᱯᱟᱴᱷᱚᱠᱤᱭᱟᱹ ᱠᱚ ᱟᱵᱚ ᱵᱤᱦᱟᱨ, ᱵᱮᱝᱜᱚᱞ, ᱟᱥᱟᱢ, ᱩᱲᱤᱥᱥᱟ ᱨᱤᱱ, ᱱᱩᱠᱩ ᱦᱚᱛᱮᱛᱮ ᱢᱤᱫᱴᱟᱝ ᱡᱩᱢᱤᱫ ᱠᱚ ᱫᱚᱦᱚ ᱠᱮᱜᱼᱟ ᱟᱨ ᱢᱤᱫᱩᱱ ᱠᱚ ᱫᱚᱦᱚ ᱠᱮᱜᱼᱟ᱾ ᱢᱤᱫᱩᱱ ᱦᱤᱥᱟᱹᱵ ᱛᱮ ᱡᱮ ᱱᱟᱣᱟᱱᱟᱜ ᱠᱟᱹᱢᱤ ᱦᱚᱨᱟ ᱠᱚ ᱩᱨᱟᱹᱞ ᱠᱮᱜᱼᱟ ᱠᱚ, ᱚᱱᱟ ᱠᱟᱹᱢᱤ ᱦᱚᱨᱟ ᱫᱚ ᱪᱮᱫ ᱞᱮᱠᱟᱛᱮ ᱟᱵᱚ ᱪᱤᱠᱤ ᱵᱚᱱ ᱪᱷᱟᱨᱟᱣ ᱯᱟᱥᱱᱟᱣ ᱫᱟᱲᱮᱭᱟᱜᱼᱟ, ᱚᱱᱟ ᱫᱚ ᱩᱲᱤᱥᱥᱟ ᱮᱠᱞᱟ ᱫᱚ ᱵᱟᱝᱟ, ᱟᱥᱟᱢ ᱨᱮ, ᱵᱟᱝᱜᱟᱞ ᱨᱮ, ᱵᱤᱦᱟᱨ ᱨᱮ, ᱡᱷᱟᱲᱠᱷᱚᱸᱰ ᱨᱮ, ᱡᱟᱦᱟᱸ ᱡᱟᱦᱟᱸ ᱠᱚᱨᱮ ᱟᱵᱚ ᱟᱹᱫᱤᱵᱟᱹᱥᱤ ᱟᱨ ᱥᱟᱱᱛᱟᱲ ᱡᱟᱹᱛᱤ ᱠᱚ ᱢᱮᱱᱟᱜ ᱠᱚᱣᱟ, ᱚᱱᱟ ᱡᱟᱭᱜᱟ ᱠᱚᱨᱮ ᱪᱮᱫ ᱞᱮᱠᱟᱛᱮ ᱱᱚᱣᱟ ᱵᱚᱱ ᱯᱟᱥᱱᱟᱣ ᱫᱟᱲᱮᱭᱟᱜᱼᱟ, ᱚᱱᱮ ᱚᱱᱟ ᱜᱮ ᱛᱟᱠᱚ ᱟᱠᱚᱣᱟᱜ ᱡᱚᱥ ᱠᱟᱱᱟ᱾ ᱟᱨ ᱚᱱᱟ ᱡᱚᱥ ᱞᱟᱹᱜᱤᱫ ᱛᱮᱜᱮ ᱟᱹᱞᱤᱧ ᱦᱚᱸ ᱵᱷᱩᱵᱽᱱᱮᱥᱚᱨ ᱠᱷᱚᱱ ᱞᱤᱧ ᱱᱚᱰᱮ ᱞᱤᱧ ᱥᱮᱢᱞᱮᱫ ᱟᱠᱟᱱᱟ᱾ ᱟᱨ ᱟᱹᱰᱤ ᱟᱹᱰᱤ ᱥᱟᱨᱦᱟᱣ ᱠᱚ ᱞᱤᱧ ᱪᱟᱞ ᱟᱠᱚᱣᱟ᱾ ᱪᱤᱠᱟᱹᱛᱮ ᱱᱚᱣᱟ ᱟᱞᱮ ᱦᱚᱸ ᱠᱤᱥ ᱵᱤᱨᱫᱟᱹᱜᱟᱲ ᱨᱮ 2 ᱥᱮᱨᱢᱟ ᱦᱩᱭᱱᱟ, ᱟᱞᱮ ᱦᱚᱸ ᱰᱤᱯᱟᱨᱴᱢᱮᱱᱴ ᱚᱯᱷ ᱥᱟᱱᱛᱷᱟᱞᱤ ᱞᱮ ᱮᱦᱚᱵ ᱟᱠᱟᱫᱼᱟ᱾ ᱟᱨ ᱚᱱᱟ ᱮᱦᱚᱵ ᱠᱟᱛᱮ ᱯᱤᱡᱤ ᱰᱤᱯᱟᱨᱴᱢᱮᱱᱴ ᱞᱮ ᱠᱷᱩᱞᱟᱹᱣ ᱠᱮᱜᱼᱟ, ᱯᱤᱡᱤ ᱠᱟᱛᱮ ᱯᱤᱮᱭᱤᱪᱰᱤ ᱞᱮ ᱠᱷᱩᱞᱟᱹᱣ ᱠᱮᱜᱼᱟ᱾ ᱯᱟᱠᱟᱯᱟᱠᱤ ᱱᱤᱛᱚᱜ 30ᱴᱤ ᱜᱤᱫᱽᱨᱟᱹ ᱢᱮᱱᱟᱜ ᱠᱚᱣᱟ, ᱡᱟᱦᱟᱸ ᱪᱮ 10ᱴᱤ ᱫᱚ ᱯᱤᱮᱭᱤᱪᱰᱤ ᱠᱚ ᱠᱚᱨᱟᱣᱮᱜᱼᱟ ᱟᱨ ᱯᱟᱠᱟᱯᱟᱠᱤ 32ᱴᱤ ᱫᱚ ᱯᱤᱡᱤ ᱠᱚ ᱠᱚᱨᱟᱣᱮᱜᱼᱟ ᱠᱚ᱾ ᱮᱱᱠᱷᱟᱱ ᱟᱞᱮ ᱦᱚᱸᱞᱮ ᱪᱟᱦᱟᱣᱮᱜᱼᱟ ᱪᱮ ᱵᱟᱝᱟ ᱪᱮᱫ ᱞᱮᱠᱟᱛᱮ ᱟᱞᱮ ᱦᱚᱸ ᱟᱞᱮᱭᱟᱜ ᱵᱤᱨᱫᱟᱹᱜᱟᱲ ᱨᱮ ᱪᱤᱠᱟᱹᱛᱮ ᱚᱱᱟ ᱫᱚ ᱥᱠᱩᱞ ᱦᱚᱸ ᱠᱟᱱᱟ, ᱠᱚᱞᱮᱡᱽ ᱦᱚᱸ ᱠᱟᱱᱟ ᱟᱨ ᱵᱤᱨᱫᱟᱹᱜᱟᱲ ᱦᱚᱸ ᱠᱟᱱᱟ᱾ ᱡᱮ ᱚᱸᱰᱮ ᱪᱮᱫ ᱞᱮᱠᱟᱛᱮ ᱟᱞᱮ ᱟᱵᱚ ᱥᱟᱱᱛᱟᱲ ᱜᱤᱫᱽᱨᱟᱹ ᱠᱚ ᱪᱮᱫ ᱞᱮᱠᱟᱛᱮ ᱪᱤᱠᱤ ᱞᱮ ᱪᱮᱫ ᱫᱟᱲᱮᱭᱟᱠᱚᱣᱟ ᱟᱨ ᱪᱤᱠᱟᱹ ᱩᱱᱠᱩ ᱪᱤᱠᱤ ᱪᱮᱫ ᱠᱟᱛᱮ ᱪᱮᱫ ᱞᱮᱠᱟᱛᱮ ᱱᱚᱣᱟ ᱟᱵᱚ ᱚᱞ ᱪᱤᱠᱤ ᱢᱤᱥᱚᱱ ᱡᱟᱦᱟᱸ ᱢᱮᱱᱟᱜᱼᱟ, ᱚᱱᱟᱨᱮ ᱟᱠᱚ ᱵᱷᱟᱹᱜᱤᱫᱟᱨᱤ ᱠᱚ ᱦᱟᱛᱟᱣ ᱫᱟᱲᱮᱭᱟᱜᱼᱟ, ᱚᱱᱟ ᱞᱟᱹᱜᱤᱫ ᱛᱮ ᱟᱞᱮ ᱦᱚᱸ ᱢᱤᱫᱴᱟᱝ ᱥᱚᱝᱜᱚᱴᱷᱚᱱ ᱦᱤᱥᱟᱹᱵ ᱛᱮ ᱟᱞᱮ ᱦᱚᱸᱞᱮ ᱥᱮᱢᱞᱮᱫ ᱟᱠᱟᱱᱟ ᱟᱨ ᱟᱞᱮ ᱨᱮᱱ ᱜᱤᱫᱽᱨᱟᱹ ᱠᱚᱦᱚᱸ ᱠᱚ ᱦᱮᱡ ᱟᱠᱟᱱᱟ᱾ ᱚᱱᱟ ᱞᱟᱹᱜᱤᱫ ᱛᱮ ᱟᱹᱰᱤ ᱨᱟᱹᱥᱠᱟᱹ ᱟᱨ ᱠᱩᱥᱤ ᱞᱤᱧ ᱵᱩᱡᱷᱟᱹᱣᱮᱫᱼᱟ ᱡᱮ ᱵᱟᱝᱟ, ᱡᱟᱦᱳᱠ, ᱢᱤᱫᱴᱟᱝ ᱥᱚᱝᱜᱚᱴᱷᱚᱱ All India Ol Chiki Student Union ᱱᱩᱠᱩ ᱱᱚᱣᱟ ᱢᱤᱫᱴᱟᱝ ᱥᱟᱯᱲᱟᱣ ᱠᱚ ᱫᱚᱦᱚ ᱠᱮᱜᱼᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱞᱤᱧ ᱪᱟᱞ ᱟᱠᱚᱣᱟ᱾ ᱟᱫᱚ ᱜᱚᱢᱠᱮ, ᱛᱮᱦᱮᱧ ᱟᱵᱚ ᱵᱚᱱ ᱧᱮᱞᱟ ᱡᱟᱦᱟᱸ ᱠᱤ ᱚᱞ ᱪᱤᱠᱤ ᱨᱮᱱᱟᱜ ᱮᱛᱚᱦᱚᱵ ᱪᱚᱴᱟ ᱪᱟᱱᱚᱪ ᱨᱮ ᱢᱮᱱᱟᱜᱼᱟ, ᱢᱮᱱᱫᱚ ᱮᱦᱚᱵ ᱠᱷᱚᱱ ᱡᱟᱦᱟᱸ ᱫᱟᱨᱮ ᱮᱦᱚᱵ ᱠᱷᱚᱱ ᱦᱟᱨᱟᱜᱼᱟ, ᱡᱟᱦᱟᱸ ᱞᱮᱠᱟᱱᱟᱜ ᱢᱤᱫᱴᱟᱝ ᱥᱤᱨᱤᱭᱟᱞ ᱢᱮᱱᱟᱜᱼᱟ, ᱵᱟᱝᱠᱷᱟᱱ ᱢᱤᱫᱴᱟᱝ ᱞᱟᱭᱤᱱ ᱢᱮᱱᱟᱜᱼᱟ, ᱛᱮᱦᱮᱧ 1 ᱠᱞᱟᱥ ᱠᱷᱚᱱᱤᱧ ᱚᱞᱚᱜ ᱠᱷᱟᱱ ᱤᱧ ᱯᱞᱟᱥ 2, ᱯᱞᱟᱥ 3 ᱫᱷᱟᱹᱨᱤᱡ ᱚᱞ ᱫᱟᱲᱮᱭᱟᱜᱼᱟ᱾ ᱛᱮᱦᱮᱧ ᱚᱱᱠᱟᱱᱟᱜ ᱪᱤᱠᱤ ᱪᱮᱛᱟᱱ ᱨᱮ ᱱᱚᱝᱠᱟᱱᱟᱜ ᱡᱤᱱᱤᱥ ᱵᱟᱝ ᱧᱮᱞᱚᱜᱚᱜ ᱠᱟᱱᱟ᱾ ᱰᱟᱭᱨᱮᱠᱴ ᱟᱵᱚ ᱯᱞᱟᱥ 3 ᱠᱷᱚᱱ ᱪᱮᱛᱟᱱ ᱥᱮᱫ ᱢᱮᱱᱟᱜᱼᱟ᱾ ᱱᱚᱣᱟ ᱠᱚ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱱᱚᱜᱼᱚ ᱱᱟ ᱜᱮ ᱟᱹᱞᱤᱧ ᱞᱤᱧ ᱢᱮᱱᱮᱫ ᱛᱟᱦᱮᱱ, ᱟᱹᱞᱤᱧᱟᱜ ᱡᱟᱦᱟᱸ ᱟᱹᱞᱤᱧ ᱫᱟᱣ ᱠᱚ ᱮᱢᱟᱫ ᱞᱤᱧ ᱛᱟᱦᱮᱸᱫ ᱨᱚᱲ ᱨᱮᱱᱟᱝ, ᱱᱚᱣᱟ ᱜᱮᱞᱤᱧ ᱞᱟᱹᱭᱮᱫ ᱛᱟᱦᱮᱸᱫ ᱡᱮ ᱡᱟᱦᱟᱸ ᱨᱮ ᱢᱟᱱᱮ ᱰᱤᱢᱟᱱᱰ ᱵᱟᱹᱱᱩᱜ ᱟᱱᱟ, ᱚᱸᱰᱮ ᱫᱚ ᱥᱟᱯᱞᱟᱭ ᱦᱚᱸ ᱵᱟᱭ ᱛᱟᱦᱮᱱᱟ᱾ ᱢᱟᱱᱮ ᱡᱟᱦᱟᱸ ᱞᱮᱠᱟ ᱢᱟᱨᱴᱤᱱ ᱞᱩᱛᱷᱟᱨ ᱠᱤᱝ ᱡᱩᱱᱤᱭᱟᱨ ᱩᱱᱤ ᱢᱮᱱ ᱞᱮᱜᱼᱟᱭ, ᱢᱟᱱᱮ, "I have a dream", ᱢᱮᱱᱮᱫᱼᱟᱭ, ᱡᱟᱦᱟᱸ ᱨᱮ ᱟᱢᱮᱨᱤᱠᱟ ᱨᱤᱱᱤᱡ ᱦᱚᱲ ᱠᱟᱱ ᱛᱟᱦᱮᱱᱟᱭ, ᱩᱱᱤ ᱦᱮᱸᱫᱮ ᱦᱚᱲ ᱠᱟᱱᱟᱭ, ᱢᱮᱱᱮᱫᱼᱟᱭ, ᱡᱟᱦᱟᱸ ᱦᱤᱞᱳᱜ ᱟᱹᱞᱤᱧ ᱢᱮᱱᱮᱫᱼᱟᱭ ᱠᱩᱠᱢᱩᱧ ᱧᱮᱞᱮᱜᱼᱟ, ᱡᱟᱦᱟᱸ ᱦᱤᱞᱳᱜ ᱢᱮᱱᱮᱫᱼᱟᱭ ᱦᱮᱸᱫᱮ ᱦᱚᱲ ᱟᱨ ᱯᱩᱸᱰ ᱦᱚᱲ ᱢᱤᱫ ᱫᱤᱱ ᱢᱤᱫ ᱴᱷᱮᱱ ᱫᱟᱠᱟ ᱠᱚ ᱡᱚᱢᱟ, ᱩᱱᱤ ᱢᱤᱫᱴᱟᱝ ᱠᱩᱠᱢᱩᱧ ᱧᱮᱞ ᱞᱮᱜᱼᱟ᱾ ᱚᱱᱟ ᱠᱩᱠᱢᱩ ᱫᱚ ᱟᱵᱚ ᱦᱚᱸ ᱧᱮᱞᱛᱮ ᱦᱩᱭᱩᱜᱼᱟ᱾ ᱡᱮ ᱱᱤᱛᱚᱜ ᱟᱵᱚ ᱥᱚᱫᱷᱤᱱ ᱠᱟᱛᱮ 70 ᱵᱚᱨᱥᱚ ᱠᱷᱚᱱᱟᱜ ᱰᱷᱮᱨ ᱦᱩᱭᱱᱟ, ᱮᱱ ᱨᱮᱦᱚᱸ ᱟᱵᱚᱣᱟᱜ ᱡᱟᱦᱟᱸ ᱢᱟᱱᱮ ᱟᱵᱚᱣᱟᱜ ᱨᱟᱭᱤᱴᱥ ᱟᱵᱚ ᱵᱟᱵᱚᱱ ᱧᱟᱢ ᱟᱠᱟᱫᱼᱟ, ᱪᱮ ᱵᱟᱝᱟ 8 ᱥᱤᱰᱩᱞ ᱨᱮ ᱢᱮᱥᱟ ᱠᱟᱛᱮ ᱦᱚᱸ ᱱᱤᱛᱚᱜ 22-23 ᱥᱟᱞ ᱦᱩᱭᱱᱟ, ᱮᱱ ᱨᱮᱦᱚᱸ ᱱᱚᱣᱟ ᱨᱮᱱᱟᱜ ᱫᱟᱣ ᱵᱟᱵᱚᱱ ᱧᱟᱢ ᱟᱠᱟᱫᱼᱟ᱾ ᱮᱱᱠᱷᱟᱱ ᱪᱮᱫ ᱞᱮᱠᱟᱛᱮ ᱱᱚᱣᱟ ᱟᱵᱚ ᱛᱟᱯᱟᱢ ᱠᱟᱛᱮ, ᱪᱮᱫ ᱞᱮᱠᱟᱛᱮ ᱱᱚᱣᱟ ᱟᱵᱚ ᱡᱟᱦᱟᱸ ᱮᱰᱢᱤᱱᱤᱥᱴᱨᱮᱥᱚᱱ ᱴᱷᱮᱱ ᱞᱟᱹᱭ ᱠᱟᱛᱮ ᱱᱚᱣᱟ ᱟᱵᱚ ᱰᱤᱢᱟᱱᱰ ᱵᱚᱱ ᱯᱩᱨᱟᱹᱣ ᱫᱟᱲᱮᱭᱟᱜᱼᱟ, ᱚᱱᱟ ᱞᱟᱹᱜᱤᱫ ᱛᱮ ᱪᱷᱩᱴᱟᱹᱣ ᱢᱟ ᱪᱟᱹᱞᱩ ᱟᱠᱟᱱ ᱜᱮᱭᱟ᱾ ᱠᱤᱱᱛᱩ ᱟᱨ ᱢᱤᱫᱴᱟᱝ ᱮᱝᱜᱮᱞ ᱢᱮᱱᱟᱜᱼᱟ ᱱᱚᱣᱟ ᱨᱮᱱᱟᱝ, ᱡᱮ ᱟᱹᱰᱤ ᱦᱚᱲ ᱡᱟᱦᱟᱸ ᱪᱮ ᱱᱟᱜᱟᱨ ᱵᱟᱡᱟᱨ ᱨᱮᱠᱚ ᱛᱟᱦᱮᱱ ᱠᱟᱱᱟ, ᱵᱷᱩᱵᱽᱱᱮᱥᱚᱨ ᱨᱮᱠᱚ ᱛᱟᱦᱮᱱ ᱠᱟᱱᱟ, ᱵᱟᱠᱷᱟᱱ ᱮᱴᱟᱜ ᱵᱟᱡᱟᱨ ᱨᱮᱦᱚᱸ ᱠᱚ ᱛᱟᱦᱮᱱ ᱠᱟᱱᱟ, ᱩᱱᱠᱩ ᱟᱠᱚᱨᱮᱱ ᱜᱤᱫᱽᱨᱟᱹ ᱪᱤᱠᱤ ᱛᱮᱫᱚ ᱛᱤᱥ ᱦᱚᱸ ᱵᱟᱠᱚ ᱯᱟᱲᱦᱟᱣ ᱦᱚᱪᱚᱭᱮᱫ ᱠᱚᱣᱟ᱾ ᱚᱱᱟ ᱢᱮᱱᱛᱮ ᱫᱚ ᱵᱟᱝᱟ ᱡᱮ ᱡᱚᱛᱚ ᱥᱟᱵᱡᱮᱠᱴ ᱪᱤᱠᱤ ᱛᱮᱜᱮ ᱯᱟᱲᱦᱟᱣ ᱦᱚᱪᱚᱭ ᱢᱮ, ᱵᱟᱝᱟ, ᱢᱤᱫᱴᱟᱜ ᱢᱟᱱᱮ ᱥᱟᱵᱡᱮᱠᱴ ᱫᱚ ᱪᱤᱠᱤ ᱛᱮ ᱦᱩᱭᱩᱜ ᱫᱚᱨᱠᱟᱨ᱾ ᱛᱚ ᱚᱱᱟ ᱞᱟᱹᱜᱤᱫ ᱛᱮ ᱟᱵᱚ ᱵᱟᱵᱚᱱ ᱥᱟᱯᱲᱟᱣ ᱟᱠᱟᱱᱟ᱾ ᱮᱱᱠᱷᱟᱱ ᱡᱩᱫᱤ ᱟᱵᱚ ᱵᱟᱵᱚᱱ ᱥᱟᱯᱲᱟᱣ ᱟᱠᱟᱱᱟ, ᱮᱱᱠᱷᱟᱱ ᱥᱟᱶᱛᱟ ᱪᱮᱫ ᱞᱮᱠᱟᱨᱮ ᱥᱟᱯᱲᱟᱣᱟᱭ? ᱚᱱᱮ ᱚᱱᱟᱜᱮ ᱟᱹᱞᱤᱧᱟᱜ ᱢᱮᱱ ᱫᱚ, ᱡᱮ ᱡᱩᱫᱤ ᱟᱵᱚ ᱵᱚᱱ ᱢᱮᱱᱮᱜᱼᱟ ᱡᱮ ᱪᱤᱠᱤ ᱮᱠᱫᱚᱢ ᱜᱤᱫᱽᱨᱟᱹ ᱠᱷᱚᱱ ᱜᱮ ᱮᱠᱫᱚᱢ ᱢᱩᱪᱟᱹᱫ ᱫᱷᱟᱹᱵᱤᱡ ᱯᱟᱲᱦᱟᱣ ᱨᱮ ᱢᱮᱥᱟ ᱛᱟᱦᱮᱸ ᱫᱚᱨᱠᱟᱨ, ᱮᱱᱠᱷᱟᱱ ᱱᱚᱣᱟ ᱫᱚ ᱚᱲᱟᱜ ᱠᱷᱚᱱ ᱜᱮ ᱚᱰᱚᱠ ᱫᱚᱨᱠᱟᱨ᱾ ᱚᱱᱠᱟ ᱫᱚ ᱵᱟᱝᱟ ᱪᱮ ᱚᱠᱚᱭ ᱜᱚᱱᱚᱴᱷᱚᱱ ᱢᱮᱱᱟᱜ ᱠᱚᱣᱟ, ᱫᱩᱱᱤᱭᱟᱹ ᱜᱚᱱᱚᱴᱷᱚᱱ ᱢᱮᱱᱟᱜ ᱠᱚᱣᱟ, ᱢᱟᱱᱮ ᱵᱤᱦᱟᱨ, ᱵᱮᱝᱜᱚᱞ, ᱟᱥᱟᱢ, ᱩᱲᱤᱥᱥᱟ ᱨᱮ, ᱢᱟᱱᱮ ᱡᱚᱠᱷᱚᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱪᱤᱠᱤ ᱳᱯᱮᱱ ᱞᱮᱫᱟᱭ, ᱚᱱᱟ ᱠᱷᱚᱱ ᱜᱮ, ᱩᱱ ᱡᱚᱠᱷᱚᱱ ᱜᱮ ᱜᱚᱱᱚᱴᱷᱚᱱ ᱢᱮᱱᱟᱜᱼᱟ, ᱟᱥᱮᱠᱟ ᱢᱮᱱᱟᱭᱟ, ᱟᱥᱣᱟ ᱢᱮᱱᱟᱭᱟ, ᱡᱟᱦᱟᱸ ᱞᱮᱠᱟ ᱵᱤᱱ ᱞᱟᱹᱭ ᱠᱮᱜᱼᱟ, ᱚᱱᱟ ᱢᱮᱱᱟᱜ ᱠᱚᱣᱟ᱾ ᱠᱤᱱᱛᱩ ᱚᱱᱟ ᱪᱮᱫ ᱞᱮᱠᱟᱛᱮ ᱟᱵᱚ ᱚᱲᱟᱜ ᱚᱲᱟᱜ ᱟᱨ ᱯᱟᱥᱱᱟᱣ ᱟᱵᱚᱱ, ᱚᱱᱟ ᱵᱟᱠᱚ ᱩᱭᱦᱟᱹᱨ ᱫᱟᱲᱮᱭᱟᱜ ᱠᱟᱱᱟ᱾ ᱮᱱᱠᱷᱟᱱ ᱚᱱᱟ ᱞᱟᱹᱜᱤᱫ ᱛᱮ ᱢᱤᱫᱴᱟᱝ ᱟᱵᱚ ᱥᱚᱝᱜᱚᱴᱷᱚᱱ ᱡᱟᱦᱟᱸ ᱠᱚ ᱱᱩᱠᱩ ᱚᱞ ᱤᱱᱰᱤᱭᱟ ᱚᱞᱪᱤᱠᱤ ᱥᱴᱩᱰᱮᱱᱴ ᱤᱭᱩᱱᱤᱭᱚᱱ ᱞᱮᱠᱟ ᱠᱚ ᱢᱮᱱᱟᱜ ᱠᱚᱣᱟ, ᱩᱱᱠᱩ ᱟᱹᱞᱤᱧ ᱫᱤᱥᱟᱹ ᱟᱹᱞᱤᱧ ᱞᱟᱹᱭ ᱞᱟᱹᱜᱤᱫ ᱛᱮᱞᱤᱧ ᱦᱮᱡ ᱞᱮᱱᱟ ᱡᱮ ᱵᱟᱝᱟ, ᱟᱵᱚ ᱡᱩᱫᱤ ᱪᱤᱠᱤ ᱚᱲᱟᱜ ᱚᱲᱟᱜ ᱯᱟᱥᱱᱟᱣ ᱥᱟᱱᱟᱭᱮᱫ ᱵᱚᱱᱟ, ᱮᱱᱠᱷᱟᱱ ᱫᱚ ᱟᱵᱚ ᱵᱟᱡᱟᱨ ᱱᱟᱜᱟᱨ ᱨᱮ ᱡᱟᱦᱟᱸ ᱢᱮᱱᱟᱜ ᱠᱚᱣᱟ ᱩᱱᱠᱩ ᱦᱚᱸ ᱢᱮᱥᱟᱛᱮ ᱦᱩᱭᱩᱜᱼᱟ᱾ ᱡᱩᱫᱤ ᱩᱱᱠᱩ ᱵᱟᱵᱚᱱ ᱢᱮᱥᱟ ᱠᱚᱣᱟ, ᱮᱱᱠᱷᱟᱱ ᱫᱚ ᱢᱟᱱᱮ ᱱᱚᱣᱟ ᱫᱚ ᱱᱟᱦᱟᱜ ᱢᱤᱥᱚᱱ ᱫᱚ ᱱᱟᱦᱟᱜ ᱵᱟᱭ ᱯᱩᱨᱟᱹᱜᱼᱟ 2025 ᱛᱮᱫᱚ ᱱᱟᱦᱟᱜ᱾ ᱟᱫᱚ ᱜᱚᱢᱠᱮ, ᱛᱮᱦᱮᱧ ᱱᱚᱣᱟ ᱪᱤᱠᱤ ᱤᱫᱤ ᱠᱟᱛᱮ ᱡᱟᱦᱟᱸ ᱦᱚᱲ ᱦᱚᱲ ᱴᱷᱮᱱ ᱥᱮᱴᱮᱨ ᱪᱮ ᱵᱟᱝ ᱥᱟᱱᱟᱢ ᱟᱹᱛᱩ ᱛᱮᱦᱚᱸ ᱠᱚ ᱮᱦᱚᱵ ᱠᱟᱛᱮ ᱥᱚᱦᱚᱨ ᱱᱟᱜᱟᱨ ᱨᱮ ᱢᱮᱱᱟᱜ ᱫᱷᱟᱹᱨᱤᱡ ᱦᱚᱲ ᱥᱮᱴᱮᱨ, ᱱᱚᱣᱟ ᱪᱤᱠᱤ ᱤᱫᱤ ᱠᱟᱛᱮ ᱟᱹᱵᱤᱱ ᱚᱠᱟ ᱞᱮᱠᱟᱱᱟᱜ ᱩᱭᱦᱟᱹᱨ ᱢᱮᱱᱟᱜ ᱛᱟᱹᱵᱤᱱᱟ ᱡᱮ ᱚᱠᱟ ᱞᱮᱠᱟ ᱵᱚᱱ ᱥᱟᱯᱲᱟᱣ ᱞᱮᱠᱷᱟᱱ ᱛᱮᱦᱮᱧ ᱥᱟᱱᱟᱢ ᱦᱚᱲ ᱴᱷᱮᱱ ᱪᱤᱠᱤ ᱥᱮᱴᱮᱨ ᱫᱟᱲᱮᱭᱟᱜᱼᱟ ᱥᱚᱦᱚᱡᱽ ᱛᱮ, ᱞᱚᱜᱚᱱ ᱛᱮ, ᱟᱨ ᱢᱟᱲᱟᱝ ᱥᱮᱫ ᱵᱚᱱ ᱞᱟᱦᱟ ᱫᱟᱲᱮᱭᱟᱜᱼᱟ? ᱟᱹᱞᱤᱧᱟᱜ ᱦᱚᱸ ᱢᱤᱫᱴᱟᱝ ᱠᱩᱠᱢᱩ ᱢᱮᱱᱟᱜᱼᱟ ᱡᱮ ᱡᱟᱦᱟᱸ ᱜᱮ ᱟᱵᱚ ᱱᱟᱜᱟᱨ ᱵᱟᱡᱟᱨ ᱨᱮᱵᱚᱱ ᱫᱟᱬᱟᱱ ᱠᱟᱱᱟ, ᱵᱟᱠᱷᱟᱱ ᱟᱹᱛᱩ ᱫᱤᱥᱚᱢ ᱨᱮᱵᱚᱱ ᱫᱟᱬᱟᱱ ᱠᱟᱱᱟ, ᱦᱟᱴ ᱯᱟᱛᱟ ᱵᱚᱞ ᱮᱱᱮᱡ ᱵᱚᱱ ᱫᱟᱬᱟᱱ ᱠᱟᱱᱟ, ᱚᱱᱟ ᱜᱚᱰᱟ ᱨᱮ ᱡᱟᱦᱟᱸ ᱜᱩᱞᱜᱩᱞᱟᱹ ᱠᱚ ᱟᱹᱠᱷᱨᱤᱧᱮᱜᱼᱟ ᱠᱚ, ᱵᱟᱠᱷᱟᱱ ᱪᱟᱱᱟ ᱠᱚ ᱟᱹᱠᱷᱨᱤᱧᱮᱜᱼᱟ, ᱚᱱᱟ ᱠᱟᱜᱚᱡᱽ ᱫᱚ ᱩᱲᱤᱭᱟᱹ ᱛᱮ ᱚᱞᱚᱜ ᱠᱟᱱᱟ᱾ ᱟᱹᱞᱤᱧ ᱢᱤᱫ ᱫᱤᱱ ᱦᱤᱞᱳᱜ ᱠᱩᱠᱢᱩ ᱞᱤᱧ ᱧᱮᱞᱮᱜᱼᱟ ᱛᱮᱦᱮᱧ, ᱡᱮ ᱡᱟᱦᱟᱸ ᱛᱤᱥ ᱟᱵᱚ ᱵᱚᱞ ᱮᱱᱮᱡ ᱵᱚᱱ ᱪᱟᱞᱟᱜᱼᱟ, ᱡᱟᱦᱟᱸ ᱛᱤᱥ ᱟᱵᱚ ᱥᱯᱳᱨᱴ ᱵᱚᱱ ᱪᱟᱞᱟᱜᱼᱟ, ᱵᱟᱠᱷᱟᱱ ᱡᱟᱦᱟᱸ ᱱᱟᱜᱟᱨ ᱵᱟᱡᱟᱨ ᱨᱮᱜᱮ ᱚᱱᱟ ᱠᱟᱜᱚᱡᱽ ᱫᱚ ᱪᱤᱠᱤ ᱛᱮᱜᱮ ᱚᱞ ᱠᱚᱜ ᱢᱟ, ᱩᱱᱟᱹᱜ ᱰᱷᱮᱨ ᱪᱷᱟᱯᱟᱜ ᱢᱟ, ᱩᱱᱟᱹᱜ ᱰᱷᱮᱨ ᱦᱚᱲ ᱠᱚ ᱯᱟᱲᱦᱟᱣ ᱢᱟ᱾ ᱢᱟᱱᱮ ᱡᱟᱦᱟᱸ ᱞᱮᱠᱟᱛᱮ ᱚᱱᱟ ᱰᱤᱢᱟᱱᱰ ᱥᱟᱯᱞᱟᱭ ᱠᱟᱛᱷᱟ ᱞᱤᱧ ᱢᱮᱱ ᱠᱮᱜᱼᱟ, ᱡᱮ ᱟᱵᱚ ᱴᱷᱮᱱ ᱰᱤᱢᱟᱱᱰ ᱜᱮ ᱵᱟᱹᱱᱩᱜ ᱟᱱᱟ᱾ ᱮᱱᱠᱷᱟᱱ ᱱᱤᱛᱚᱜ ᱟᱵᱚ ᱵᱚᱱ ᱦᱚᱨᱚᱜᱚᱜ ᱠᱟᱱᱟ, ᱥᱟᱨᱴ ᱯᱮᱱᱴ ᱵᱚᱱ ᱦᱚᱨᱚᱜᱚᱜ ᱠᱟᱱᱟ, ᱪᱤᱠᱟᱹᱛᱮ ᱱᱚᱣᱟ ᱰᱤᱢᱟᱱᱰ ᱛᱟᱦᱮᱸᱭᱮᱱᱟ? ᱠᱟᱪᱟ ᱵᱟᱵᱚᱱ ᱦᱚᱨᱚᱜ ᱠᱟᱱᱟ, ᱜᱟᱢᱪᱷᱟ ᱵᱟᱵᱚᱱ ᱦᱚᱨᱚᱜᱚᱜ ᱠᱟᱱᱟ, ᱵᱟᱠᱷᱟᱱ ᱠᱩᱭᱴᱤ ᱫᱚ ᱵᱟᱵᱚᱱ ᱛᱟᱦᱮᱱ ᱠᱟᱱᱟ᱾ ᱪᱤᱠᱟᱹᱛᱮ ᱨᱟᱵᱟᱝ ᱠᱟᱱᱟ, ᱮᱱᱠᱷᱟᱱ ᱠᱩᱭᱴᱤ ᱫᱚ ᱵᱟᱵᱚᱱ ᱛᱟᱦᱮᱸ ᱫᱟᱲᱮᱭᱟᱜᱼᱟ᱾ ᱡᱟᱦᱟᱸᱭ ᱜᱮ ᱡᱟᱦᱟᱸ ᱛᱤᱱᱟᱹᱜ ᱨᱮᱸᱜᱮᱡ ᱨᱮᱦᱚᱸ ᱫᱚᱛᱚ ᱠᱩᱲᱟᱹᱣ ᱫᱟᱲᱮᱭᱟᱜ ᱠᱟᱱ ᱜᱮᱭᱟᱭ, ᱯᱮᱱᱴ ᱮ ᱠᱩᱲᱟᱹᱣ ᱫᱟᱲᱮᱭᱟᱜ ᱠᱟᱱ ᱜᱮᱭᱟᱭ᱾ ᱮᱱᱠᱷᱟᱱ ᱢᱚᱰᱟᱨᱱ ᱡᱩᱜᱽ ᱤᱫᱤ ᱠᱟᱛᱮ ᱟᱵᱚᱣᱟᱜ ᱩᱭᱦᱟᱹᱨ ᱦᱚᱸ ᱢᱚᱰᱟᱨᱱ ᱦᱩᱭᱩᱜᱼᱟ᱾ ᱡᱩᱫᱤ ᱱᱚᱣᱟ ᱪᱤᱠᱤ ᱤᱫᱤ ᱠᱟᱛᱮ ᱡᱩᱫᱤ ᱟᱵᱚᱱᱟᱜ ᱩᱭᱦᱟᱹᱨ ᱵᱟᱵᱚᱱ ᱢᱚᱰᱟᱨᱱ ᱫᱟᱲᱮᱭᱟᱜᱼᱟ, ᱮᱱᱠᱷᱟᱱ ᱫᱚ ᱱᱚᱣᱟ ᱪᱤᱠᱤ ᱪᱷᱟᱨᱟᱣ ᱠᱟᱛᱷᱟ, ᱯᱟᱥᱱᱟᱣ ᱠᱟᱛᱷᱟ ᱫᱚ ᱟᱹᱰᱤ ᱡᱤᱞᱤᱧ ᱨᱮᱱᱟᱜ ᱠᱩᱠᱢᱩ ᱠᱟᱛᱷᱟ ᱠᱟᱱᱟ᱾ ᱮᱱᱮ ᱤᱱᱟᱹᱜᱮ ᱟᱹᱞᱤᱧᱟᱜ ᱞᱟᱹᱭ ᱫᱚ ᱠᱟᱛᱷᱟ᱾ ᱟᱫᱚ ᱜᱚᱢᱠᱮ, ᱛᱮᱦᱮᱧ 2 ᱥᱮᱨᱢᱟ ᱞᱟᱦᱟ ᱵᱟᱝ 1 ᱥᱟᱞ ᱞᱟᱦᱟᱨᱮ ᱡᱟᱦᱟᱸ ᱠᱤᱥ ᱵᱤᱨᱫᱟᱹᱜᱟᱲ ᱠᱷᱚᱱ ᱡᱟᱦᱟᱸ ᱛᱤᱱᱟᱹᱜ ᱥᱟᱱᱛᱟᱲᱤ ᱰᱤᱯᱟᱨᱴᱢᱮᱱᱴ ᱵᱟᱝ ᱥᱟᱱᱛᱟᱲᱤ ᱵᱤᱵᱷᱟᱜᱽ ᱞᱮᱠᱟᱛᱮ ᱡᱟᱦᱟᱸ ᱠᱷᱩᱞᱟᱹᱣ ᱟᱠᱟᱱᱟ, ᱟᱫᱚ ᱚᱸᱰᱮ ᱦᱚᱸᱵᱚᱱ ᱧᱮᱞᱟ ᱱᱤᱛᱚᱜ ᱡᱟᱦᱟᱸ ᱞᱮᱠᱟ ᱯᱞᱟᱥ 3 ᱠᱷᱚᱱ ᱪᱮᱛᱟᱱ ᱫᱷᱟᱹᱨᱤᱡ ᱢᱮᱱᱟᱜᱼᱟ, ᱮᱱᱠᱷᱟᱱ ᱚᱸᱰᱮ ᱦᱚᱸ ᱱᱤᱛᱚᱜ ᱫᱷᱟᱹᱨᱤᱡ ᱯᱞᱟᱥ 3 ᱨᱮᱫᱚ ᱥᱟᱱᱛᱟᱲᱤ ᱰᱤᱯᱟᱨᱴᱢᱮᱱᱴ ᱥᱮ ᱱᱚᱝᱠᱟᱱᱟᱜ ᱥᱟᱛᱟᱢ ᱤᱫᱤ ᱠᱟᱛᱮ ᱯᱚᱲᱦᱚᱱ ᱯᱟᱲᱦᱟᱱ ᱫᱚ ᱱᱟᱦᱟᱜ ᱵᱟᱝ ᱮᱦᱚᱵ ᱟᱠᱟᱱᱟ᱾ ᱱᱚᱣᱟ ᱠᱚ ᱤᱫᱤ ᱠᱟᱛᱮ ᱠᱷᱟᱴᱚ ᱫᱷᱟᱨᱟ ᱫᱤᱥᱚᱢ ᱦᱚᱲ ᱠᱚ ᱟᱯᱰᱮᱴ᱾ ᱦᱳᱭ, ᱵᱟᱝᱟ, ᱟᱨ ᱢᱤᱫᱴᱟᱝ ᱠᱟᱛᱷᱟ, ᱱᱚᱣᱟ ᱫᱚ ᱢᱟᱱᱮ ᱢᱤᱫᱴᱟᱝ ᱯᱨᱟᱭᱵᱷᱮᱴ ᱥᱚᱝᱥᱛᱷᱟ ᱦᱤᱥᱟᱹᱵ ᱛᱮᱫᱚ ᱮᱠᱟᱨ ᱛᱮ ᱵᱟᱭ ᱪᱟᱞᱟᱜᱼᱟ᱾ ᱱᱚᱣᱟ ᱫᱚ ᱢᱤᱫᱴᱟᱝ ᱜᱚᱵᱷᱢᱮᱱᱴ ᱨᱮᱱᱟᱜ ᱦᱚᱸ ᱨᱮᱥᱯᱚᱱᱥᱤᱵᱤᱞᱤᱴᱤ ᱠᱟᱱᱟ᱾ ᱟᱨ ᱜᱚᱵᱷᱢᱮᱱᱴ ᱪᱮᱫ ᱞᱮᱠᱟᱛᱮ ᱨᱮᱥᱯᱚᱱᱥᱤᱵᱤᱞᱤᱴᱤ? ᱦᱚᱲ ᱠᱚ ᱡᱩᱫᱤ ᱵᱟᱠᱚ ᱨᱟᱜᱟ, ᱵᱟᱠᱚ ᱦᱚᱢᱚᱨᱟ, ᱮᱱᱠᱷᱟᱱ ᱜᱚᱵᱷᱢᱮᱱᱴ ᱦᱚᱸ ᱩᱱᱤ ᱫᱚ ᱢᱟᱱᱮ ᱵᱟᱭ ᱟᱸᱡᱚᱢᱮᱜᱼᱟ᱾ ᱮᱱᱠᱷᱟᱱ ᱱᱚᱣᱟ ᱫᱚ ᱯᱷᱟᱥᱴ ᱮᱱᱰ ᱯᱷᱚᱨᱢᱳᱥᱴ ᱨᱮᱥᱯᱚᱱᱥᱤᱵᱤᱞᱤᱴᱤ ᱫᱚ ᱦᱩᱭᱩᱜ ᱠᱟᱱᱟ ᱡᱟᱦᱟᱸ ᱪᱮ ᱜᱚᱱᱚᱴᱷᱚᱱ ᱢᱮᱱᱟᱜᱼᱟ ᱟᱵᱚ, ᱢᱟᱱᱮ ᱵᱟᱠᱷᱟᱱ ᱩᱲᱤᱥᱥᱟ ᱯᱚᱱᱚᱛ ᱨᱮ ᱡᱟᱦᱟᱸ ᱛᱤᱱᱟᱹᱜ ᱜᱚᱱᱚᱴᱷᱚᱱ ᱢᱮᱱᱟᱜᱼᱟ, ᱱᱩᱠᱩ ᱡᱚᱛᱚ ᱦᱚᱲ ᱢᱮᱥᱟ ᱠᱟᱛᱮ ᱱᱚᱣᱟ ᱢᱤᱫᱴᱟᱝ ᱢᱟᱱᱮ ᱫᱤᱥ ᱦᱩᱫᱤᱥ ᱠᱚ ᱩᱭᱦᱟᱹᱨ ᱫᱚᱨᱠᱟᱨ᱾ ᱥᱚᱨᱠᱟᱨ ᱠᱚ ᱢᱮᱛᱟᱭ ᱢᱟ ᱡᱮ ᱵᱟᱝᱟ, ᱟᱞᱮ ᱱᱚᱣᱟ ᱥᱠᱩᱞ ᱨᱮ, ᱠᱚᱞᱮᱡᱽ ᱨᱮ, ᱵᱟᱠᱷᱟᱱ ᱦᱟᱭ ᱥᱠᱩᱞ, ᱯᱨᱟᱭᱢᱟᱨᱤ ᱥᱠᱩᱞ ᱨᱮ ᱱᱚᱣᱟ ᱫᱚᱨᱠᱟᱨ ᱠᱟᱱᱟ ᱟᱨ ᱟᱞᱮᱨᱮᱱ ᱜᱤᱫᱽᱨᱟᱹ ᱢᱮᱱᱟᱜ ᱠᱚᱣᱟ, ᱛᱚᱵᱮ ᱮᱱᱟᱝ ᱱᱚᱣᱟ ᱫᱚ ᱜᱮᱞᱮ ᱵᱤᱞᱤᱜᱼᱟ, ᱵᱟᱝᱠᱷᱟᱱ ᱫᱚ ᱱᱚᱣᱟ ᱫᱚ ᱟᱹᱰᱤ ᱫᱤᱱ ᱢᱟᱱᱮ ᱞᱟᱜᱟᱜᱼᱟ᱾ ᱪᱮᱠᱟᱛᱮ ᱡᱩᱫᱤ ᱟᱵᱚ ᱥᱚᱨᱠᱟᱨ ᱴᱷᱮᱱ ᱵᱟᱵᱚᱱ ᱰᱤᱢᱟᱱᱰᱟ, ᱯᱚᱞᱤᱥᱤ ᱞᱮᱵᱮᱞ ᱨᱮ ᱵᱟᱵᱚᱱ ᱰᱤᱢᱟᱱᱰᱟ, ᱮᱡᱩᱠᱮᱥᱚᱱ ᱯᱚᱞᱤᱥᱤ ᱨᱮ ᱵᱟᱵᱚᱱ ᱢᱮᱥᱟᱭᱟ, ᱮᱱᱠᱷᱟᱱ ᱫᱚ ᱱᱚᱣᱟ ᱱᱟᱦᱟᱜ ᱟᱹᱰᱤ ᱡᱤᱞᱤᱧ ᱟᱹᱞᱤ ᱴᱟᱭᱤᱢ ᱜᱮ ᱞᱟᱜᱟᱜᱼᱟ ᱱᱟᱦᱟᱜ ᱱᱚᱣᱟ ᱫᱚ᱾ ᱟᱫᱚ ᱜᱚᱢᱠᱮ, ᱛᱮᱦᱮᱧ ᱥᱳᱥᱟᱞ ᱢᱤᱰᱤᱭᱟ ᱯᱞᱟᱴᱯᱷᱚᱨᱢ ᱨᱮ ᱵᱟᱝᱠᱷᱟᱱ ᱰᱤᱡᱤᱴᱟᱞ ᱢᱤᱰᱤᱭᱟ ᱟᱨ ᱵᱟᱝ ᱛᱮᱦᱮᱧ ᱴᱤᱵᱷᱤ ᱱᱤᱭᱩᱡᱽ, ᱱᱤᱭᱟᱹ ᱢᱤᱰᱤᱭᱟ ᱛᱟᱞᱟᱛᱮ ᱥᱳᱥᱟᱞ ᱢᱤᱰᱤᱭᱟ ᱯᱞᱟᱴᱯᱷᱚᱨᱢ ᱨᱮᱵᱚᱱ ᱧᱮᱞ ᱫᱟᱲᱮᱭᱟᱜ ᱠᱟᱱᱟ, ᱳᱰᱤᱥᱟ ᱯᱚᱱᱚᱛ ᱨᱮ ᱵᱷᱚᱸᱡᱽ ᱫᱤᱥᱚᱢ ᱠᱚᱣᱟᱜ ᱱᱟᱱᱟ ᱨᱚᱠᱚᱢᱟᱜ ᱰᱤᱢᱟᱱᱰ ᱪᱟᱞᱟᱜ ᱠᱟᱱᱟ, ᱡᱟᱦᱟᱸ ᱨᱮ ᱛᱮᱦᱮᱧ ᱚᱞ ᱪᱤᱠᱤ ᱤᱫᱤ ᱠᱟᱛᱮ 5-6 ᱵᱚᱪᱷᱚᱨ ᱠᱷᱚᱱ ᱞᱟᱦᱟ ᱠᱷᱚᱱ ᱱᱚᱣᱟ ᱰᱤᱢᱟᱱᱰ ᱪᱟᱞᱟᱜ ᱠᱟᱱᱟ ᱡᱮ ᱠᱮᱡᱤ ᱠᱷᱚᱱ ᱯᱤᱡᱤ ᱚᱞᱚᱜ ᱯᱟᱲᱦᱟᱣ, ᱠᱮᱡᱤ ᱠᱷᱚᱱ ᱯᱤᱡᱤ ᱚᱞᱚᱜ ᱯᱟᱲᱦᱟᱣ ᱨᱮᱱᱟᱜ ᱠᱩᱠᱢᱩ ᱤᱫᱤ ᱠᱟᱛᱮ ᱥᱟᱱᱟᱢ ᱦᱚᱲ ᱰᱤᱢᱟᱱᱰ ᱟᱨ ᱞᱮᱛᱟᱲ ᱜᱮ ᱱᱚᱣᱟ ᱟᱭᱢᱟ ᱥᱚᱝᱜᱚᱴᱷᱚᱱ ᱠᱷᱚᱱ ᱠᱚᱞᱮᱠᱴᱚᱨ ᱦᱚᱛᱮᱛᱮ ᱦᱩᱭᱩᱜ, ᱛᱮᱦᱮᱧ ᱰᱤᱥᱴᱨᱤᱠᱴ ᱮᱰᱤᱮᱢ, ᱡᱟᱦᱟᱸ ᱛᱤᱱᱟᱹᱜ ᱜᱮ ᱢᱮᱱᱟᱜ ᱠᱚᱣᱟ ᱯᱨᱚᱥᱟᱥᱚᱱᱤᱠ ᱚᱫᱷᱤᱠᱟᱨᱤ ᱦᱚᱛᱮᱛᱮ ᱱᱚᱣᱟ ᱵᱟᱨ ᱵᱟᱨ ᱠᱚ ᱠᱩᱞᱮᱫ ᱜᱮᱭᱟ᱾ ᱮᱱᱦᱚᱸ ᱱᱤᱛ ᱫᱷᱟᱹᱨᱤᱡ ᱱᱚᱣᱟ ᱨᱮᱱᱟᱜ ᱯᱚᱫᱚᱠᱷᱮᱯ ᱵᱟᱝ ᱧᱮᱞᱚᱜ ᱠᱟᱱᱟ᱾ ᱡᱟᱦᱟᱸ ᱞᱮᱠᱟ ᱠᱮᱵᱤᱱᱮᱴ ᱨᱮ ᱥᱩᱨ ᱫᱤᱱ ᱨᱮ ᱡᱟᱦᱟᱸ ᱟᱹᱫᱤᱵᱟᱹᱥᱤ ᱠᱚᱣᱟᱜ ᱡᱟᱦᱟᱸ ᱛᱮᱦᱮᱧ ᱰᱤᱢᱟᱱᱰ ᱵᱟᱝ ᱛᱟᱦᱮᱸ ᱞᱮᱱᱟ, ᱱᱚᱝᱠᱟᱱᱟᱜ ᱵᱤᱞ ᱠᱚ ᱟᱹᱜᱩᱭᱟ᱾ ᱟᱨ ᱡᱟᱦᱟᱸ ᱰᱤᱢᱟᱱᱰ ᱵᱟᱨ ᱵᱟᱨ ᱛᱮᱦᱮᱧ ᱠᱚ ᱨᱟᱜᱮᱜᱼᱟ, ᱢᱤᱪᱷᱤᱞᱮᱜᱼᱟ ᱠᱚ, ᱦᱚᱨ ᱨᱮᱠᱚ ᱡᱟᱸᱜᱮᱭᱮᱜᱼᱟ, ᱱᱚᱝᱠᱟᱱᱟᱜ ᱠᱟᱹᱢᱤ ᱦᱚᱨᱟ ᱥᱟᱵ ᱛᱩᱞᱩᱡ ᱦᱚᱸ ᱱᱚᱣᱟ ᱵᱟᱝ ᱧᱮᱞᱚᱜ ᱠᱟᱱᱟ᱾ ᱱᱚᱣᱟ ᱢᱤᱫᱴᱟᱝ ᱵᱟᱨᱭᱟ ᱠᱟᱨᱚᱱ ᱦᱩᱭᱩᱜ ᱠᱟᱱᱟ ᱱᱚᱣᱟ᱾ ᱡᱟᱦᱟᱸ ᱞᱮᱠᱟ ᱪᱮ ᱟᱵᱚ ᱜᱚᱴᱟ ᱜᱮ, ᱢᱟᱱᱮ ᱵᱟᱵᱚᱱ ᱜᱷᱟᱴᱤ ᱨᱮ ᱦᱩᱭᱮᱱ, ᱵᱟᱨᱤᱯᱟᱫᱟ ᱨᱮ ᱦᱩᱭᱮᱱ, ᱟᱵᱚ ᱥᱴᱩᱰᱮᱱᱴ ᱮᱥᱳᱥᱤᱭᱮᱥᱚᱱ ᱦᱩᱭᱮᱱ, ᱵᱟᱠᱷᱟᱱ ᱢᱟᱥᱟ ᱦᱩᱭᱮᱱ, ᱵᱟᱠᱷᱟᱱ ᱡᱟᱦᱟᱸ ᱜᱮ ᱜᱚᱱᱚᱴᱷᱚᱱ ᱦᱩᱭᱮᱱ, ᱩᱱᱠᱩ ᱰᱤᱢᱟᱱᱰ ᱠᱟᱛᱮ ᱦᱮᱡ ᱠᱟᱛᱮ ᱠᱚ ᱟᱹᱰᱤ ᱫᱤᱱ ᱠᱷᱚᱱ ᱠᱚ ᱢᱟᱱᱮ ᱱᱚᱣᱟ ᱰᱤᱢᱟᱱᱰ ᱠᱚ ᱥᱚᱫᱚᱨ ᱟᱹᱜᱩ ᱟᱠᱟᱫᱼᱟ ᱠᱚ᱾ ᱠᱤᱱᱛᱩ ᱟᱹᱞᱤᱧᱟᱜ ᱞᱟᱹᱭ ᱫᱚ ᱱᱚᱣᱟ ᱠᱟᱱᱟ ᱡᱮ ᱡᱟᱦᱟᱸ ᱨᱮ ᱯᱚᱞᱤᱥᱤ ᱛᱮᱭᱟᱨᱚᱜ ᱠᱟᱱᱟ, ᱚᱸᱰᱮ ᱡᱩᱫᱤ ᱱᱚᱣᱟ ᱠᱟᱛᱷᱟ ᱵᱚᱱ ᱞᱟᱹᱭᱟ, ᱮᱱᱠᱷᱟᱱ ᱫᱚ ᱞᱚᱜᱚᱱ ᱛᱮ ᱚᱱᱟ ᱠᱟᱛᱷᱟ ᱠᱚ ᱟᱸᱡᱚᱢᱟ, ᱟᱨ ᱵᱟᱝᱠᱷᱟᱱ ᱵᱟᱠᱚ ᱟᱸᱡᱚᱢᱟ᱾ ᱦᱟᱹᱞᱤ ᱨᱮᱜᱮ ᱱᱤᱛᱚᱜ ᱡᱟᱦᱟᱸ ᱪᱮ ᱟᱵᱚ ᱥᱟᱱᱛᱟᱲ ᱢᱟᱱᱮ ᱢᱤᱫᱴᱟᱝ ᱢᱟᱭᱱᱚᱨᱤᱴᱤ ᱞᱮᱝᱜᱩᱭᱮᱡᱽ ᱦᱤᱥᱟᱹᱵ ᱛᱮ ᱠᱮᱴᱮᱜᱚᱨᱤ ᱨᱮ ᱦᱤᱡᱩᱜ ᱢᱟ ᱢᱮᱱᱛᱮ ᱢᱤᱫᱴᱟᱝ ᱠᱚᱢᱤᱴᱤ ᱠᱚ ᱜᱚᱴᱷᱚᱱ ᱟᱠᱟᱫᱼᱟ᱾ ᱚᱱᱟ ᱠᱚᱢᱤᱴᱤ ᱨᱮ ᱚᱠᱚᱭ ᱢᱮᱱᱟᱜ ᱠᱚᱣᱟ? ᱟᱵᱚ ᱥᱟᱱᱛᱟᱲ ᱢᱮᱱᱟᱜ ᱠᱚᱣᱟ᱾ ᱮᱱᱠᱷᱟᱱ ᱩᱱᱠᱩ ᱥᱟᱱᱛᱟᱲ ᱪᱮᱫᱟᱜ ᱵᱟᱠᱚ ᱞᱟᱹᱭ ᱫᱟᱲᱮᱭᱟᱜ ᱠᱟᱱᱟ ᱡᱮ ᱵᱟᱝᱟ, ᱢᱟᱭᱱᱚᱨᱤᱴᱤ ᱞᱮᱝᱜᱩᱭᱮᱡᱽ ᱫᱚ ᱪᱮᱫᱟᱜ? ᱟᱞᱮ ᱚᱱᱟ ᱨᱮᱱᱟᱜ ᱡᱚᱛᱚ ᱨᱟᱭᱤᱴ, ᱡᱟᱦᱟᱸ ᱛᱤᱱᱟᱹᱜ 8 ᱥᱤᱰᱩᱞ ᱨᱮ ᱡᱟᱦᱟᱸ ᱞᱮᱝᱜᱩᱭᱮᱡᱽ ᱨᱮᱱᱟᱜ ᱨᱟᱭᱤᱴᱥ ᱛᱟᱦᱮᱱᱟ, ᱚᱱᱟ ᱞᱮᱝᱜᱩᱭᱮᱡᱽ ᱨᱮᱱᱟᱜ ᱨᱟᱭᱤᱴᱥ ᱡᱚᱛᱚ ᱟᱞᱮ ᱮᱢᱟ ᱞᱮᱯᱮ᱾ ᱚᱱᱟ ᱫᱚ ᱵᱟᱝ ᱠᱟᱱᱟ ᱡᱮ ᱠᱷᱟᱹᱞᱤ ᱱᱚᱣᱟ ᱢᱟᱱᱮ ᱞᱤᱝᱜᱩᱭᱤᱥᱴᱤᱠ ᱢᱟᱭᱱᱚᱨᱤᱴᱤ ᱦᱤᱥᱟᱹᱵ ᱛᱮ ᱟᱞᱮ ᱞᱮ ᱛᱟᱦᱮᱱᱟ, ᱵᱟᱝᱟ᱾ ᱡᱟᱦᱟᱸ ᱞᱮᱠᱟ ᱪᱮ ᱩᱲᱤᱭᱟ ᱢᱤᱫᱴᱟᱝ 8 ᱥᱤᱰᱩᱞ ᱞᱮᱝᱜᱩᱭᱮᱡᱽ ᱠᱟᱱᱟ, ᱥᱚᱝᱥᱠᱨᱤᱛ ᱢᱤᱫᱴᱟᱝ 8 ᱥᱤᱰᱩᱞ ᱞᱮᱝᱜᱩᱭᱮᱡᱽ ᱠᱟᱱᱟ, ᱩᱨᱫᱩ ᱢᱤᱫᱴᱟᱝ 8 ᱥᱤᱰᱩᱞ ᱞᱮᱝᱜᱩᱭᱮᱡᱽ ᱠᱟᱱᱟ, ᱩᱱᱠᱩ ᱠᱚ ᱰᱤᱢᱟᱱᱰ ᱮᱫᱼᱟ ᱠᱚ ᱡᱮ ᱵᱟᱝᱟ, ᱟᱞᱮ ᱨᱤᱥᱟᱨᱪ ᱤᱱᱥᱴᱤᱴᱤᱭᱩᱴ ᱫᱚᱨᱠᱟᱨ, ᱟᱞᱮ ᱢᱤᱫᱴᱟᱝ ᱢᱟᱱᱮ ᱨᱤᱥᱟᱨᱪ ᱥᱮᱱᱴᱟᱨ ᱫᱚᱨᱠᱟᱨ, ᱤᱭᱩᱱᱤᱵᱷᱟᱨᱥᱤᱴᱤ ᱨᱮ ᱟᱞᱮ ᱨᱤᱥᱟᱨᱪ ᱪᱮᱭᱟᱨ ᱫᱚᱨᱠᱟᱨ᱾ ᱮᱱᱠᱷᱟᱱ ᱡᱟᱦᱟᱸ ᱪᱮ ᱚᱱᱟ ᱠᱚᱢᱤᱴᱤ ᱨᱮ ᱚᱱᱟ ᱞᱤᱝᱜᱩᱭᱤᱥᱴᱤᱠ ᱢᱟᱭᱱᱚᱨᱤᱴᱤ ᱠᱚᱢᱤᱭᱩᱱᱤᱴᱤ ᱨᱮ ᱢᱮᱱᱟᱜ ᱠᱚᱣᱟ, ᱩᱱᱠᱩ ᱦᱩᱱᱟᱹᱝ ᱢᱟᱨᱟᱝ ᱰᱤᱢᱟᱱᱰ ᱮᱢ ᱫᱚᱨᱠᱟᱨ᱾ ᱚᱱᱟ ᱫᱚ ᱵᱟᱝᱟ ᱪᱮ ᱠᱷᱟᱹᱞᱤ ᱞᱤᱝᱜᱩᱭᱤᱥᱴᱤᱠ ᱢᱟᱭᱱᱚᱨᱤᱴᱤ ᱛᱮᱜᱮ ᱟᱞᱮ ᱫᱚᱞᱮ ᱠᱩᱥᱤᱭᱮᱱᱟ ᱢᱮᱱᱛᱮ, ᱚᱱᱠᱟ ᱫᱚ ᱵᱟᱝᱟ᱾ ᱟᱹᱞᱤᱧᱟᱜ ᱢᱮᱱ ᱫᱚ ᱡᱟᱦᱟᱸ ᱨᱮ ᱯᱚᱞᱤᱥᱤ ᱛᱮᱭᱟᱨᱚᱜ ᱠᱟᱱᱟ, ᱮᱥᱮᱢᱵᱞᱤ ᱨᱮ ᱯᱚᱞᱤᱥᱤ ᱛᱮᱭᱟᱨᱚᱜ ᱠᱟᱱᱟ, ᱮᱱᱠᱷᱟᱱ ᱮᱥᱮᱢᱵᱞᱤ ᱨᱮ ᱡᱟᱦᱟᱸᱭ ᱠᱚ ᱨᱚᱲ ᱫᱟᱲᱮᱭᱟᱜ ᱠᱟᱱᱟ, ᱚᱸᱰᱮ ᱪᱟᱞᱟᱣ ᱠᱟᱛᱮ ᱩᱱᱠᱩ ᱱᱚᱣᱟ ᱢᱟᱱᱮ ᱰᱤᱢᱟᱱᱰ ᱦᱩᱭᱩᱜ ᱫᱚᱨᱠᱟᱨ᱾ ᱟᱫᱚ ᱜᱚᱢᱠᱮ, ᱛᱮᱦᱮᱧ ᱟᱭᱢᱟ ᱨᱚᱠᱚᱢ ᱡᱟᱭᱜᱟ ᱠᱷᱚᱱ ᱛᱮᱦᱮᱧ ST seat ᱵᱟᱝ ᱛᱮ ᱡᱟᱦᱟᱸ ᱛᱤᱱᱟᱹᱜ ᱜᱮ MP, MLA seat ᱡᱟᱦᱟᱸ ST ᱠᱚᱨᱮ, ST category ᱠᱷᱚᱱ ᱡᱟᱦᱟᱸ ᱠᱚ ᱪᱟᱞᱟᱜ ᱠᱟᱱᱟ, ᱩᱱᱠᱩ ᱦᱚᱸᱛᱚ ᱱᱚᱣᱟ ᱡᱚᱱᱚᱛᱚᱱᱛᱨᱚ ᱵᱟ ᱡᱟᱦᱟᱸ ᱡᱚᱱᱚᱛᱟ ᱯᱨᱚᱛᱤᱱᱤᱫᱷᱤ ᱠᱟᱛᱮ ᱠᱚ ᱵᱷᱮᱡᱟᱭᱮᱫ ᱠᱚᱣᱟ᱾ ᱪᱮᱫ ᱩᱱᱠᱩ ᱜᱮ ᱚᱱᱟ ᱡᱟᱭᱜᱟ ᱥᱮᱴᱮᱨ ᱨᱮ ᱱᱟᱥᱮ ᱵᱟᱣᱬᱮ ᱠᱚ ᱛᱟᱦᱮᱱ ᱠᱟᱱᱟ ᱥᱮ ᱮᱲᱮ ᱠᱚ ᱛᱟᱦᱮᱱ ᱠᱟᱱᱟ ᱥᱮ ᱡᱟᱦᱟᱸ ᱨᱮ ᱯᱚᱞᱤᱥᱤ ᱢᱮᱴᱟᱨ ᱵᱮᱱᱟᱜ ᱠᱟᱱ ᱛᱟᱵᱚᱱᱟ ᱚᱸᱰᱮ ᱟᱵᱚᱣᱟᱜ ᱠᱟᱛᱷᱟ ᱵᱟᱝ ᱥᱮᱴᱮᱨᱚᱜ ᱠᱟᱱᱟ? ᱦᱩᱭ ᱫᱟᱲᱮᱭᱟᱜᱼᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱹᱰᱤ ᱜᱟᱱ ᱚᱠᱛᱚ ᱨᱮ ᱱᱚᱣᱟ ᱧᱮᱞ ᱟᱠᱟᱱᱟ ᱡᱮ ᱡᱟᱦᱟᱸ ᱪᱮ ᱟᱵᱚᱨᱮᱱ ᱯᱟᱵᱽᱞᱤᱠ ᱨᱤᱯᱨᱮᱡᱮᱱᱴᱮᱴᱤᱵᱷ ᱠᱚ ᱪᱟᱞᱟᱜ ᱠᱟᱱᱟ ᱠᱚ, ᱩᱱᱠᱩ ᱦᱟᱸᱰᱮ ᱮᱥᱮᱢᱵᱞᱤ ᱥᱮᱴᱮᱨ ᱠᱟᱛᱮ ᱫᱚ ᱠᱚ ᱤᱫᱤ ᱪᱚᱠᱚ ᱦᱤᱲᱤᱧᱮᱜᱼᱟ ᱪᱮ ᱪᱮᱠᱟᱭᱮᱜᱼᱟ ᱠᱚ, ᱚᱱᱟ ᱟᱵᱚᱣᱟᱜ ᱠᱟᱛᱷᱟ, ᱡᱟᱦᱟᱸ ᱟᱵᱚᱣᱟᱜ ᱫᱩᱠ ᱠᱚᱥᱴᱚ, ᱚᱱᱟ ᱠᱟᱛᱷᱟ ᱫᱚ ᱵᱟᱠᱚ ᱞᱟᱹᱭ ᱥᱚᱫᱚᱨ ᱫᱟᱲᱮᱭᱟᱜ ᱠᱟᱱᱟ᱾ ᱟᱨ ᱢᱤᱫᱴᱟᱝ ᱠᱟᱛᱷᱟ ᱛᱟᱦᱮᱱ ᱠᱟᱱᱟ ᱡᱮ ᱡᱟᱦᱟᱸ ᱠᱚᱢᱤᱴᱤ ᱜᱮ ᱛᱮᱭᱟᱨᱚᱜ ᱠᱟᱱᱟ, ᱚᱱᱟ ᱠᱚᱢᱤᱴᱤ ᱨᱮ ᱢᱤᱫᱴᱟᱝ ᱪᱮᱭᱟᱨᱢᱮᱱ ᱛᱟᱦᱮᱱ ᱠᱟᱱᱟᱭ, ᱟᱨ ᱚᱱᱟ ᱮᱥᱮᱢᱵᱞᱤ ᱨᱮᱫᱚ ᱩᱱᱤ ᱪᱮᱭᱟᱨᱢᱮᱱ ᱜᱮ ᱨᱚᱲᱟᱭ ᱚᱱᱟ ᱠᱚᱢᱤᱴᱤ ᱨᱤᱱᱤᱡ ᱫᱚ᱾ ᱚᱱᱟ ᱠᱚᱢᱤᱴᱤ ᱨᱮᱫᱚ ᱡᱟᱦᱟᱸᱭ ᱜᱮ ᱟᱵᱚ ᱟᱹᱫᱤᱵᱟᱹᱥᱤ ᱠᱚ ᱛᱟᱦᱮᱱ ᱨᱮᱦᱚᱸ, ᱡᱟᱦᱟᱸ ᱞᱮᱠᱟ ᱡᱮ ᱦᱟᱹᱞᱤ ᱨᱮᱜᱮ ᱱᱤᱛᱚᱜ ᱱᱟᱦᱟᱜ ᱚᱱᱟ ᱞᱮᱱᱰ ᱯᱚᱞᱤᱥᱤ, ᱢᱟᱱᱮ ᱪᱮᱫ ᱞᱮᱠᱟ ᱠᱤᱨᱤᱧ ᱟᱹᱠᱷᱨᱤᱧ ᱦᱩᱭᱩᱜᱼᱟ, ᱚᱱᱟ ᱞᱟᱹᱜᱤᱫ ᱛᱮ ᱯᱚᱞᱤᱥᱤ ᱠᱚ ᱛᱮᱭᱟᱨ ᱠᱮᱜᱼᱟ᱾ ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱨᱮ ᱱᱚᱣᱟ ᱱᱤᱥᱯᱚᱛᱤ ᱠᱚ ᱦᱟᱛᱟᱣ ᱠᱮᱜᱼᱟ ᱪᱮ ᱵᱟᱝᱟ, ᱟᱹᱫᱤᱵᱟᱹᱥᱤ ᱦᱟᱥᱟ ᱫᱚ ᱜᱟᱹᱭᱨ ᱟᱹᱫᱤᱵᱟᱹᱥᱤ ᱦᱚᱸᱠᱚ ᱠᱤᱨᱤᱧ ᱫᱟᱲᱮᱭᱟᱜᱼᱟ ᱠᱚ᱾ ᱮᱱᱠᱷᱟᱱ ᱚᱱᱟ ᱞᱟᱹᱜᱤᱫ ᱛᱮ ᱚᱸᱰᱮ ᱡᱟᱦᱟᱸᱭ ᱪᱮᱭᱟᱨᱢᱮᱱ ᱛᱟᱦᱮᱱᱟᱭ, ᱩᱱᱤ ᱜᱮ ᱱᱚᱣᱟ ᱡᱚᱵᱟᱵᱮ ᱮᱢ ᱫᱟᱲᱮᱭᱟᱜᱼᱟ᱾ ᱮᱱᱠᱷᱟᱱ ᱪᱮᱭᱟᱨᱢᱮᱱ ᱚᱠᱚᱭ ᱠᱟᱱᱟᱭ, ᱚᱱᱟ ᱥᱟᱵ ᱫᱚᱨᱠᱟᱨ᱾ ᱮᱱᱠᱷᱟᱱ ᱡᱟᱦᱟᱸᱭ ᱡᱩᱫᱤ ᱪᱮᱭᱟᱨᱢᱮᱱ ᱢᱮᱱᱟᱭᱟ, ᱩᱱᱤ ᱡᱩᱫᱤ ᱢᱟᱱᱮ ᱟᱵᱚᱣᱟᱜ ᱠᱟᱛᱷᱟ, ᱟᱵᱚᱣᱟᱜ ᱢᱟᱱᱮ ᱫᱩᱠ ᱠᱚᱥᱴᱚ ᱵᱟᱭ ᱵᱟᱰᱟᱭᱟ, ᱮᱱᱠᱷᱟᱱ ᱫᱚ ᱩᱱᱤ ᱱᱚᱣᱟ ᱨᱮᱱᱟᱜ ᱡᱚᱵᱟᱵ ᱫᱚ ᱵᱟᱭ ᱮᱢ ᱫᱟᱲᱮᱭᱟᱜᱼᱟ᱾ TAC ᱡᱟᱦᱟᱸ ᱵᱚᱱ ᱢᱮᱱ ᱮᱫᱟ, ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱨᱮᱦᱚᱸ ᱡᱟᱦᱟᱸᱭ ᱪᱮᱭᱟᱨᱢᱮᱱ ᱛᱟᱦᱮᱱ, ᱩᱱᱤ ᱫᱚ ST ᱵᱷᱩᱠᱛᱚᱵᱷᱩᱠᱛᱚ ᱛᱟᱦᱮᱸ ᱨᱮᱱᱟᱜ ᱦᱳᱭ, ᱠᱤᱱᱛᱩ ᱡᱟᱦᱟᱸᱭ ᱱᱚᱣᱟ ᱰᱤᱠᱞᱟᱨᱮᱥᱚᱱ ᱟᱠᱟᱫ, ᱩᱱᱤ ᱫᱚ ST ᱫᱚ ᱵᱟᱝ ᱠᱟᱱᱟᱭ, ᱩᱱᱤ ᱫᱚ ᱢᱤᱫᱴᱟᱝ ᱢᱟᱱᱮ ᱥᱮᱠᱨᱮᱴᱟᱨᱤ ᱠᱟᱱᱟᱭ, ᱚᱱᱟ ᱡᱟᱦᱟᱸ TAC ᱨᱤᱱᱤᱡ ᱥᱮᱠᱨᱮᱴᱟᱨᱤ ᱠᱟᱱᱟᱭ, ᱩᱱᱤ ᱫᱚ ST ᱫᱚ ᱵᱟᱝ ᱠᱟᱱᱟᱭ ᱡᱟᱦᱟᱸᱭ ᱱᱚᱣᱟ ᱰᱤᱠᱞᱟᱨᱮᱥᱚᱱ ᱟᱠᱟᱫ᱾ ᱮᱱᱠᱷᱟᱱ ᱤᱧᱟᱹᱜ ᱢᱮᱱ ᱫᱚ ᱟᱨ ᱤᱧᱟᱹᱜ ᱰᱤᱢᱟᱱᱰ ᱫᱚ ᱱᱚᱣᱟ ᱠᱟᱱᱟ ᱡᱮ ᱟᱯᱮ ᱡᱩᱫᱤ ᱴᱨᱟᱭᱵᱟᱞ ᱵᱤᱥᱚᱭ ᱛᱮ ᱡᱟᱦᱟᱸ ᱯᱚᱞᱤᱥᱤ ᱯᱮ ᱨᱟᱠᱟᱵᱮᱜᱼᱟ, ᱡᱟᱦᱟᱸᱭ ᱜᱮ ᱥᱯᱳᱠᱥ ᱯᱟᱨᱥᱚᱱ ᱫᱚᱦᱚᱭ ᱠᱟᱱᱟ, ᱩᱱᱤ ᱫᱚ ᱟᱹᱫᱤᱵᱟᱹᱥᱤ ᱦᱩᱭᱩᱜ ᱫᱚᱨᱠᱟᱨ᱾ ᱜᱚᱢᱠᱮ, ᱛᱮᱦᱮᱧ ᱱᱚᱣᱟ ᱢᱚᱧᱪ ᱫᱤᱥᱚᱢ ᱠᱷᱚᱱ, ᱛᱮᱦᱮᱧ ᱵᱟᱨᱤᱯᱚᱫᱟ ᱠᱷᱚᱱ ᱡᱟᱦᱟᱸ ᱢᱟᱞᱮ ᱥᱟᱠᱟᱢ ᱨᱮ ᱡᱟᱦᱟᱸ ᱠᱟᱛᱷᱟ ᱠᱚ ᱟᱸᱡᱚᱢᱮᱫ ᱛᱟᱦᱮᱸᱫ, ᱛᱮᱦᱮᱧ ᱫᱤᱥᱚᱢ ᱦᱚᱲ ᱠᱚ ᱱᱚᱣᱟ ᱡᱟᱭᱜᱟ ᱠᱷᱚᱱ, ᱛᱮᱦᱮᱧ ᱥᱟᱱᱟᱢ ᱫᱤᱥᱚᱢ ᱦᱚᱲ ᱠᱚ ᱪᱮᱫ ᱢᱮᱥᱮᱡᱽ ᱵᱤᱱ ᱮᱢᱟ ᱠᱚᱣᱟ ᱱᱚᱣᱟ ᱚᱞ ᱤᱱᱰᱤᱭᱟ ᱚᱞ ᱪᱤᱠᱤ ᱥᱴᱩᱰᱮᱱᱴ ᱤᱭᱩᱱᱤᱭᱚᱱ ᱨᱮᱱᱟᱜ ᱡᱟᱦᱟᱸ ᱥᱟᱸᱫᱮᱥ ᱤᱫᱤ ᱠᱟᱛᱮ ᱟᱹᱰᱤ ᱯᱟᱥᱱᱟᱣ? ᱱᱚᱣᱟ ᱪᱮᱱᱮᱞ ᱢᱟᱫᱽᱫᱷᱚᱢ ᱛᱮ ᱟᱹᱞᱤᱧ ᱫᱤᱥᱚᱢ ᱦᱚᱲ ᱠᱚ ᱱᱚᱣᱟ ᱞᱟᱹᱭ ᱥᱟᱱᱟᱭᱮᱫ ᱞᱤᱧᱟ ᱡᱮ ᱡᱟᱦᱟᱸ ᱱᱩᱠᱩ ᱚᱞ ᱤᱱᱰᱤᱭᱟ ᱚᱞ ᱪᱤᱠᱤ ᱥᱴᱩᱰᱮᱱᱴ ᱤᱭᱩᱱᱤᱭᱚᱱ ᱡᱟᱦᱟᱸ ᱢᱤᱫᱴᱟᱝ ᱟᱠᱚ ᱤᱱᱤᱥᱤᱭᱮᱴᱤᱵᱷ ᱠᱚ ᱦᱟᱛᱟᱣ ᱟᱠᱟᱫᱼᱟ ᱪᱮ ᱵᱟᱝᱟ ᱚᱞ ᱪᱤᱠᱤ ᱢᱤᱥᱚᱱ ᱵᱚᱱ 2025 ᱵᱚᱱ ᱟᱵᱚ ᱵᱚᱱ ᱥᱟᱡᱟᱣ ᱥᱟᱯᱲᱟᱣᱟ ᱟᱨ ᱪᱮᱫ ᱞᱮᱠᱟᱛᱮ ᱱᱚᱣᱟ ᱪᱤᱠᱤ ᱵᱚᱱ ᱪᱷᱟᱨᱟᱣ ᱯᱟᱥᱱᱟᱣᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱞᱤᱧ ᱮᱢᱟ ᱠᱚ ᱠᱟᱱᱟ᱾ ᱟᱨ ᱡᱚᱛᱚ ᱫᱤᱥᱚᱢ ᱦᱚᱲ ᱠᱚᱞᱤᱧ ᱟᱨᱫᱟᱥᱮᱫ ᱠᱚᱣᱟ ᱡᱮ ᱪᱮᱫ ᱞᱮᱠᱟᱛᱮ ᱟᱵᱚ ᱦᱚᱸ ᱚᱲᱟᱜ ᱚᱲᱟᱜ ᱨᱮ ᱟᱵᱚᱨᱮᱱ ᱜᱤᱫᱽᱨᱟᱹ ᱠᱚ, ᱩᱱᱠᱩ ᱪᱮᱫ ᱞᱮᱠᱟᱛᱮ ᱟᱵᱚ ᱪᱤᱠᱤ ᱵᱚᱱ ᱪᱮᱫ ᱦᱚᱪᱚ ᱫᱟᱲᱮᱭᱟᱠᱚ ᱠᱟᱱᱟ, ᱚᱱᱟᱜᱮ ᱟᱹᱰᱤ ᱢᱟᱨᱟᱝ ᱠᱟᱛᱷᱟ᱾ ᱤᱱᱟᱹᱜ ᱱᱮᱦᱚᱨ ᱠᱟᱛᱮ ᱜᱮ ᱟᱹᱞᱤᱧ ᱡᱚᱛᱚ ᱠᱚ ᱡᱚᱦᱟᱨ ᱞᱤᱧ ᱪᱟᱞ᱾